ᱟᱸᱡᱚᱢ ᱵᱤᱱ, ᱱᱚᱝᱠᱟ ᱡᱩᱫᱤ ᱠᱟᱹᱢᱤᱭᱮᱫᱟ ᱱᱩᱭ ᱠᱩᱲᱤ ᱜᱤᱫᱽᱨᱟᱹ ᱡᱮ ᱢᱤᱫᱴᱟᱝ ᱵᱟᱹᱦᱩ ᱛᱟᱦᱮᱱ ᱛᱩᱞᱩᱡ ᱢᱤᱫᱴᱟᱝ ᱥᱚᱝᱥᱟᱨ ᱨᱮ ᱪᱷᱟᱨᱠᱷᱟᱨ ᱮᱫᱟ, ᱯᱷᱮᱨ ᱟᱹᱞᱤᱧ ᱮᱠᱞᱟ ᱠᱷᱟᱱ ᱫᱚ ᱚᱱᱟ ᱫᱚ ᱟᱹᱞᱤᱧ ᱫᱚ ᱵᱟᱹᱞᱤᱧ ᱞᱟᱹᱭ ᱜᱮᱭᱟ᱾ ᱯᱷᱮᱨ ᱜᱤᱫᱽᱨᱟᱹ ᱵᱟᱨᱭᱟ ᱵᱟᱨᱭᱟ ᱦᱩᱰᱤᱧ ᱦᱩᱰᱤᱧ ᱠᱤᱱ ᱢᱮᱱᱟᱜ ᱠᱤᱱᱟ, ᱩᱱᱠᱤᱱ ᱱᱤᱭᱮ ᱜᱮᱛᱚ ᱞᱤᱧ ᱪᱤᱱᱛᱟᱹᱭᱮᱫᱟ, ᱟᱹᱞᱤᱧ ᱮᱠᱞᱟ ᱠᱷᱟᱱ ᱫᱚ ᱵᱟᱹᱞᱤᱧ ᱪᱤᱱᱛᱟᱹ ᱜᱮᱭᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱟᱞᱚᱵᱤᱱ ᱨᱟᱜᱟ, ᱛᱷᱤᱨᱚᱜ ᱵᱤᱱ᱾ ᱟᱹᱵᱤᱱ ᱜᱮ ᱪᱤᱱᱛᱟᱹᱭ ᱵᱤᱱ ᱥᱮ, ᱤᱧ ᱴᱩᱠᱩ ᱜᱤᱫᱽᱨᱟᱹ ᱤᱫᱤ ᱠᱟᱛᱮ ᱡᱟᱦᱟᱸ ᱥᱮᱫ ᱪᱟᱞᱟᱜ ᱜᱟᱱᱚᱜᱼᱟ ᱠᱤ? ᱟᱪᱪᱷᱟ, ᱴᱷᱤᱠ ᱜᱮᱭᱟ ᱛᱚ, ᱟᱫᱚ ᱟᱸᱡᱚᱢ ᱵᱤᱱ, ᱡᱩᱫᱤ ᱚᱱᱠᱟᱱᱟᱜ ᱠᱟᱹᱢᱤ ᱠᱮᱫ ᱜᱮᱭᱟ, ᱟᱹᱵᱤᱱ ᱞᱟᱹᱭ ᱵᱤᱱ ᱥᱮ, ᱥᱚᱢᱟᱡᱽ ᱨᱮ ᱚᱱᱠᱟᱱ ᱠᱚᱲᱟ ᱜᱤᱫᱽᱨᱟᱹ ᱠᱩᱲᱤ ᱜᱤᱫᱽᱨᱟᱹ ᱫᱚ ᱛᱟᱦᱮᱸ ᱜᱮ ᱫᱚᱨᱠᱟᱨ ᱵᱟᱝ ᱠᱟᱱᱟ᱾ ᱚᱱᱟ ᱦᱚᱸ ᱴᱷᱤᱠ ᱜᱮᱵᱤᱱ ᱞᱟᱹᱭᱮᱫᱼᱟ, ᱞᱟᱹᱭ ᱢᱟ, ᱟᱫᱚ ᱪᱮᱫ ᱞᱟᱹᱭ ᱢᱟ, ᱢᱟᱱᱮ ᱱᱩᱱᱟᱹᱜ ᱵᱷᱩᱞ ᱠᱟᱹᱢᱤ ᱠᱟᱫᱟᱭ, ᱢᱟᱱᱮ ᱱᱚᱣᱟ ᱫᱚ ᱠᱷᱚᱢᱟ ᱡᱳᱜᱽᱜᱚ ᱦᱚᱸ ᱵᱟᱝ ᱠᱟᱱᱟ᱾ ᱯᱩᱭᱞᱩ ᱨᱮ ᱥᱟᱱᱟᱢ ᱠᱚ ᱡᱚᱦᱟᱨ᱾ ᱛᱚ ᱫᱮᱞᱟ ᱮᱱᱠᱷᱟᱱ ᱛᱮᱦᱮᱧ ᱠᱤᱪᱷᱩ ᱜᱟᱱ ᱥᱟᱱᱛᱟᱞᱤ YouTube community and other social media platform ᱨᱮᱱᱟᱜ ᱱᱤᱭᱩᱡᱽ ᱮᱱᱰ ᱟᱯᱰᱮᱴ ᱤᱫᱤ ᱠᱟᱛᱮ ᱵᱚᱱ ᱵᱟᱲᱟᱭ ᱞᱮᱜᱮ᱾ ᱱᱤᱛ ᱡᱟᱦᱟᱸ ᱞᱮᱠᱟ ᱵᱚᱱ ᱵᱟᱲᱟᱭ ᱜᱮᱭᱟ, ᱥᱟᱱᱛᱟᱞᱤ ᱤᱭᱩᱴᱤᱭᱩᱵ ᱠᱚᱢᱭᱩᱱᱤᱴᱤ ᱨᱮ ᱢᱤᱫᱴᱟᱝ ᱢᱟᱨᱟᱝ ᱧᱚᱜᱟᱜ ᱠᱚᱱᱴᱨᱳᱵᱷᱟᱨᱥᱤ ᱮᱛᱚᱦᱚᱵ ᱟᱠᱟᱱᱟ᱾ ᱟᱨ ᱡᱟᱹᱱᱤᱡ ᱠᱷᱟᱱ ᱵᱚᱱ ᱵᱟᱲᱟᱭ ᱜᱮᱭᱟ ᱱᱚᱣᱟ ᱠᱚᱱᱴᱨᱳᱵᱷᱟᱨᱥᱤ ᱫᱚ ᱚᱠᱟ ᱠᱷᱚᱱᱟᱜ ᱮᱛᱚᱦᱚᱵ ᱟᱠᱟᱱᱟ, ᱪᱮᱫᱟᱜ ᱥᱮ ᱱᱚᱣᱟ ᱞᱟᱦᱟ ᱵᱷᱤᱰᱤᱭᱳ ᱨᱮᱜᱮᱧ ᱞᱟᱹᱭ ᱟᱠᱟᱫ ᱵᱚᱱᱟ᱾ ᱚᱱᱟ ᱥᱟᱶᱛᱮ ᱱᱚᱣᱟ ᱠᱚ ᱤᱫᱤ ᱠᱟᱛᱮ ᱞᱟᱜᱟᱛᱟᱨ ᱱᱤᱛ ᱵᱷᱤᱰᱤᱭᱳ ᱫᱤᱱᱟᱹᱢ ᱫᱤᱱ ᱜᱮ ᱛᱮᱭᱟᱨᱚᱜ ᱠᱟᱱᱟ᱾ ᱢᱮᱱᱠᱷᱟᱱ ᱱᱤᱛ ᱢᱤᱫ ᱱᱟᱣᱟ ᱟᱯᱰᱮᱴ ᱦᱤᱡᱩᱜ ᱠᱟᱱᱟ, ᱡᱟᱦᱟᱸ ᱞᱮᱠᱟ ᱫᱚ ᱮᱥ ᱴᱤ ᱦᱮᱨᱮᱞᱤᱡ ᱵᱟᱹᱦᱩ, ᱚᱱᱟ ᱥᱟᱶᱛᱮ ᱥᱟᱱᱛᱟᱞᱤ ᱴᱨᱮᱱᱰ ᱵᱚᱭᱟᱜ ᱢᱤᱫᱴᱟᱝ ᱠᱚᱞ ᱨᱮᱠᱚᱨᱰᱤᱝ ᱫᱚᱢᱮ ᱡᱟᱹᱥᱛᱤ ᱜᱮ ᱵᱷᱟᱭᱨᱟᱞᱚᱜ ᱠᱟᱱᱟ, ᱡᱟᱦᱟᱸ ᱨᱮᱫᱚ ᱮᱥ ᱴᱤ ᱦᱮᱨᱮᱞᱤᱡ ᱵᱟᱹᱦᱩᱭ ᱞᱟᱹᱞᱟᱹᱭ ᱠᱟᱱᱟᱭ ᱡᱮ ᱮᱥ ᱴᱤ ᱦᱮᱨᱮᱞᱟᱜ ᱮᱴᱟᱜ ᱠᱩᱲᱤ ᱥᱟᱞᱟᱜ ᱪᱮᱫᱟᱜ ᱥᱟᱹᱜᱟᱹᱭ ᱛᱟᱭ ᱢᱮᱱᱟᱜᱼᱟ, ᱱᱚᱝᱠᱟᱱᱟᱜ ᱠᱟᱛᱷᱟᱭ ᱞᱟᱹᱞᱟᱹᱭ ᱠᱟᱱᱟᱭ᱾ ᱚᱱᱟ ᱠᱚᱞ ᱨᱮᱠᱚᱨᱰᱤᱝ ᱢᱟᱧ ᱟᱸᱡᱚᱢ ᱟᱵᱚᱱᱟ, ᱢᱮᱱᱠᱷᱟᱱ ᱱᱚᱣᱟ ᱠᱚᱞ ᱨᱮᱠᱚᱨᱰᱤᱝ ᱤᱫᱤ ᱠᱟᱛᱮ ᱱᱤᱛ ᱫᱷᱟᱹᱵᱤᱡ ᱮᱥ ᱴᱤ ᱦᱮᱨᱮᱞᱟᱜ ᱡᱟᱦᱟᱸ ᱞᱮᱠᱟᱱᱟᱜ ᱚᱯᱤᱱᱤᱭᱚᱱ ᱥᱮ ᱡᱟᱦᱟᱸ ᱞᱮᱠᱟᱱᱟᱜ ᱨᱤᱭᱮᱠᱥᱚᱱ ᱵᱟᱝ ᱦᱮᱡ ᱟᱠᱟᱱᱟ᱾ ᱡᱩᱫᱤ ᱦᱤᱡᱩᱜ ᱠᱷᱟᱱ ᱤᱧ ᱚᱵᱚᱥᱥᱳᱭ ᱤᱧ ᱵᱟᱲᱟᱭ ᱦᱚᱪᱚ ᱵᱚᱱᱟ᱾ ᱢᱮᱱᱠᱷᱟᱱ ᱱᱚᱣᱟ ᱞᱟᱦᱟ ᱨᱮᱦᱚᱸ ᱢᱤᱫᱴᱟᱝ ᱠᱚᱞ ᱨᱮᱠᱚᱨᱰᱤᱝ ᱵᱷᱟᱭᱨᱟᱞ ᱞᱮᱱ ᱛᱟᱦᱮᱸᱱᱟ, ᱡᱟᱦᱟᱸ ᱫᱚ ᱨᱮᱞᱤ ᱥᱚᱨᱮᱱ ᱚᱱᱟ ᱥᱟᱶᱛᱮ ᱠᱟᱹᱲᱢᱤ ᱠᱚᱲᱟ ᱡᱟᱦᱟᱸ ᱠᱤᱱ ᱠᱟᱛᱷᱟ ᱞᱮᱱ ᱛᱟᱦᱮᱸᱱᱟ, ᱚᱱᱟ ᱠᱚᱞ ᱨᱮᱠᱚᱨᱰᱤᱝ ᱜᱮ ᱵᱷᱟᱭᱨᱟᱞ ᱞᱮᱱ ᱛᱟᱦᱮᱸᱱᱟ, ᱡᱟᱦᱟᱸ ᱨᱮᱫᱚ ᱠᱟᱹᱲᱢᱤ ᱠᱚᱲᱟᱭ ᱢᱮᱱᱮᱫ ᱛᱟᱦᱮᱸᱱᱟ ᱡᱮ ᱨᱮᱞᱤ ᱥᱚᱨᱮᱱ ᱮᱥ ᱴᱤ ᱦᱮᱨᱮᱞᱤᱡ ᱤᱨᱤᱞ ᱛᱮᱫ ᱠᱩᱲᱤ ᱦᱩᱭᱩᱜᱼᱟᱭ, ᱥᱟᱸᱜᱟᱛ ᱠᱩᱲᱤ ᱫᱚ ᱵᱟᱝ ᱮ ᱦᱩᱭᱩᱜᱼᱟᱭ, ᱱᱚᱝᱠᱟᱱᱟᱜ ᱠᱟᱛᱷᱟᱭ ᱞᱟᱹᱭᱮᱫ ᱛᱟᱦᱮᱸᱱᱟ᱾ ᱢᱮᱱᱠᱷᱟᱱ ᱱᱚᱣᱟ ᱠᱚ ᱤᱫᱤ ᱠᱟᱛᱮ ᱜᱮ ᱮᱥ ᱴᱤ ᱦᱮᱨᱮᱞ ᱢᱤᱫᱴᱟᱝ ᱨᱤᱯᱞᱟᱭ ᱵᱷᱤᱰᱤᱭᱳ ᱦᱚᱸ ᱟᱹᱜᱩ ᱞᱮᱫᱟᱭ, ᱡᱟᱦᱟᱸ ᱨᱮᱫᱚᱭ ᱞᱟᱹᱭ ᱫᱟᱭ ᱡᱮ ᱠᱟᱹᱲᱢᱤ ᱠᱚᱲᱟ ᱡᱟᱦᱟᱸ ᱵᱷᱤᱰᱤᱭᱳ ᱥᱮ ᱡᱟᱦᱟᱸ ᱠᱚᱞ ᱨᱮᱠᱚᱨᱰᱤᱝ ᱮ ᱟᱯᱞᱳᱰ ᱟᱠᱟᱫᱟᱭ, ᱚᱱᱟ ᱫᱚ ᱠᱟᱴ ᱠᱟᱛᱮ ᱟᱯᱞᱳᱰ ᱟᱠᱟᱫᱟᱭ, ᱚᱨᱤᱡᱤᱱᱟᱞ ᱠᱚᱞ ᱨᱮᱠᱚᱨᱰᱤᱝ ᱫᱚ ᱵᱟᱭ ᱟᱯᱞᱳᱰ ᱟᱠᱟᱫᱟᱭ᱾ ᱚᱱᱟ ᱛᱟᱭᱚᱢ ᱜᱮ ᱟᱨᱦᱚᱸ ᱠᱟᱹᱲᱢᱤ ᱠᱚᱲᱟ ᱦᱚᱸ ᱱᱚᱣᱟ ᱦᱚᱸ ᱠᱞᱤᱭᱟᱨ ᱠᱮᱫᱟᱭ ᱥᱮ ᱱᱚᱣᱟ ᱦᱚᱸᱭ ᱞᱟᱹᱭ ᱠᱮᱫᱟᱭ ᱡᱮ ᱠᱟᱴ ᱠᱟᱛᱮ ᱫᱚ ᱵᱟᱭ ᱟᱯᱞᱳᱰ ᱟᱠᱟᱫᱟᱭ, ᱚᱨᱤᱡᱤᱱᱟᱞ ᱜᱮ ᱟᱯᱞᱳᱰ ᱟᱠᱟᱫᱟᱭ᱾ ᱢᱮᱱᱠᱷᱟᱱ ᱚᱠᱚᱭ ᱥᱟᱹᱨᱤ ᱠᱟᱛᱷᱟ ᱠᱤᱱ ᱢᱮᱱ ᱮᱫᱟ, ᱚᱱᱟ ᱢᱟ ᱵᱟᱝ ᱵᱟᱲᱟᱭᱚᱜ ᱠᱟᱱᱟ᱾ ᱚᱱᱟ ᱫᱚ ᱵᱟᱲᱟᱭ ᱠᱚᱜᱼᱟ ᱡᱩᱫᱤ ᱨᱮᱞᱤ ᱥᱚᱨᱮᱱ ᱟᱡ ᱮ ᱞᱟᱹᱭ ᱠᱮᱭᱟ ᱡᱮ ᱚᱠᱟᱴᱟᱜ ᱫᱚ ᱥᱟᱹᱨᱤᱭᱟᱜ ᱠᱟᱱᱟ, ᱥᱮ ᱨᱮᱞᱤ ᱥᱚᱨᱮᱱ ᱴᱷᱮᱱ ᱡᱩᱫᱤ ᱚᱨᱤᱡᱤᱱᱟᱞ ᱠᱚᱞ ᱨᱮᱠᱚᱨᱰᱤᱝ ᱛᱟᱦᱮᱸ ᱠᱚᱜᱼᱟ ᱟᱨ ᱩᱱᱤ ᱡᱩᱫᱤ ᱟᱯᱞᱳᱰ ᱠᱮᱭᱟ, ᱮᱱᱠᱷᱟᱱ ᱜᱮ ᱵᱟᱲᱟᱭ ᱠᱚᱜᱼᱟ ᱡᱮ ᱚᱠᱚᱭ ᱥᱟᱹᱨᱤ ᱠᱟᱛᱷᱟ ᱠᱤᱱ ᱞᱟᱹᱭ ᱫᱟᱠᱤᱱ᱾ ᱢᱮᱱᱠᱷᱟᱱ ᱨᱮᱞᱤ ᱥᱚᱨᱮᱱᱟᱜ ᱛᱚᱨᱚᱯ ᱠᱷᱚᱱᱟᱜ ᱡᱟᱦᱟᱸ ᱞᱮᱠᱟᱱᱟᱜ ᱟᱯᱰᱮᱴ ᱵᱟᱝ ᱦᱮᱡ ᱟᱠᱟᱱᱟ᱾ ᱢᱮᱱᱠᱷᱟᱱ ᱱᱤᱛ ᱵᱚᱱ ᱠᱟᱛᱷᱟᱜᱼᱟ, ᱱᱤᱛᱚᱜ ᱡᱟᱦᱟᱸ ᱞᱮᱠᱟ ᱱᱚᱣᱟ ᱠᱚᱞ ᱨᱮᱠᱚᱨᱰᱤᱝ ᱵᱷᱟᱭᱨᱟᱞᱚᱜ ᱠᱟᱱᱟ, ᱨᱤᱥᱮᱱᱴ ᱡᱟᱦᱟᱸ ᱠᱚᱞ ᱨᱮᱠᱚᱨᱰᱤᱝ ᱵᱷᱟᱭᱨᱟᱞᱚᱜ ᱠᱟᱱᱟ, ᱴᱨᱮᱱᱰ ᱵᱚᱭ ᱚᱱᱟ ᱥᱟᱶᱛᱮ ᱮᱥ ᱴᱤ ᱦᱮᱨᱮᱞᱤᱡ ᱵᱟᱹᱦᱩᱣᱟᱜ᱾ ᱛᱚ ᱫᱮᱞᱟ ᱮᱱᱠᱷᱟᱱ ᱚᱱᱟ ᱠᱚᱞ ᱨᱮᱠᱚᱨᱰᱤᱝ ᱨᱮᱱᱟᱜ ᱜᱮ ᱢᱤᱫᱴᱟᱝ ᱦᱩᱰᱤᱧ ᱥᱟᱺᱦᱤᱡ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ, ᱚᱱᱟ ᱛᱟᱭᱚᱢ ᱱᱚᱣᱟ ᱠᱚ ᱤᱫᱤ ᱠᱟᱛᱮ ᱟᱨᱦᱚᱸ ᱵᱚᱱ ᱠᱟᱛᱷᱟᱜᱼᱟ᱾ ᱟᱸᱡᱚᱢ ᱵᱤᱱ, ᱱᱚᱝᱠᱟ ᱡᱩᱫᱤ ᱠᱟᱹᱢᱤᱭᱮᱫᱟ ᱱᱩᱭ ᱠᱩᱲᱤ ᱜᱤᱫᱽᱨᱟᱹ ᱡᱮ ᱢᱤᱫᱴᱟᱝ ᱵᱟᱹᱦᱩ ᱛᱟᱦᱮᱱ ᱛᱩᱞᱩᱡ ᱢᱤᱫᱴᱟᱝ ᱥᱚᱝᱥᱟᱨ ᱨᱮ ᱪᱷᱟᱨᱠᱷᱟᱨ ᱮᱫᱟ, ᱯᱷᱮᱨ ᱟᱹᱞᱤᱧ ᱮᱠᱞᱟ ᱠᱷᱟᱱ ᱫᱚ ᱚᱱᱟ ᱫᱚ ᱟᱹᱞᱤᱧ ᱫᱚ ᱵᱟᱹᱞᱤᱧ ᱞᱟᱹᱭ ᱜᱮᱭᱟ᱾ ᱯᱷᱮᱨ ᱜᱤᱫᱽᱨᱟᱹ ᱵᱟᱨᱭᱟ ᱵᱟᱨᱭᱟ ᱦᱩᱰᱤᱧ ᱦᱩᱰᱤᱧ ᱠᱤᱱ ᱢᱮᱱᱟᱜ ᱠᱤᱱᱟ, ᱩᱱᱠᱤᱱ ᱱᱤᱭᱮ ᱜᱮᱛᱚ ᱞᱤᱧ ᱪᱤᱱᱛᱟᱹᱭᱮᱫᱟ, ᱟᱹᱞᱤᱧ ᱮᱠᱞᱟ ᱠᱷᱟᱱ ᱫᱚ ᱵᱟᱹᱞᱤᱧ ᱪᱤᱠᱟᱹ ᱜᱮᱭᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱟᱞᱚᱵᱤᱱ ᱨᱟᱜᱟ, ᱛᱷᱤᱨᱚᱜ ᱵᱤᱱ᱾ ᱟᱹᱵᱤᱱ ᱜᱮ ᱪᱤᱱᱛᱟᱹᱭ ᱵᱤᱱ ᱥᱮ, ᱤᱧ ᱴᱩᱠᱩ ᱜᱤᱫᱽᱨᱟᱹ ᱤᱫᱤ ᱠᱟᱛᱮ ᱡᱟᱦᱟᱸ ᱥᱮᱫ ᱪᱟᱞᱟᱜ ᱜᱟᱱᱚᱜᱼᱟ ᱠᱤ? ᱟᱪᱪᱷᱟ, ᱴᱷᱤᱠ ᱜᱮᱭᱟ ᱛᱚ, ᱟᱫᱚ ᱟᱸᱡᱚᱢ ᱵᱤᱱ, ᱡᱩᱫᱤ ᱚᱱᱠᱟᱱᱟᱜ ᱠᱟᱹᱢᱤ ᱠᱮᱫ ᱜᱮᱭᱟ, ᱟᱹᱵᱤᱱ ᱞᱟᱹᱭ ᱵᱤᱱ ᱥᱮ, ᱥᱚᱢᱟᱡᱽ ᱨᱮ ᱚᱱᱠᱟᱱ ᱠᱚᱲᱟ ᱜᱤᱫᱽᱨᱟᱹ ᱠᱩᱲᱤ ᱜᱤᱫᱽᱨᱟᱹ ᱫᱚ ᱛᱟᱦᱮᱸ ᱜᱮ ᱫᱚᱨᱠᱟᱨ ᱵᱟᱝ ᱠᱟᱱᱟ᱾ ᱚᱱᱟ ᱦᱚᱸ ᱴᱷᱤᱠ ᱜᱮᱵᱤᱱ ᱞᱟᱹᱭᱮᱫᱼᱟ, ᱞᱟᱹᱭ ᱢᱟ, ᱟᱫᱚ ᱪᱮᱫ ᱞᱟᱹᱭ ᱢᱟ, ᱢᱟᱱᱮ ᱱᱩᱱᱟᱹᱜ ᱵᱷᱩᱞ ᱠᱟᱹᱢᱤ ᱠᱟᱫᱟᱭ, ᱢᱟᱱᱮ ᱱᱚᱣᱟ ᱫᱚ ᱠᱷᱚᱢᱟ ᱡᱳᱜᱽᱜᱚ ᱢᱟ ᱵᱟᱝ ᱠᱟᱱᱟ᱾ ᱟᱨ ᱚᱠᱚᱭ, ᱟᱹᱵᱤᱱ ᱜᱮ ᱞᱟᱹᱭ ᱵᱤᱱ ᱥᱮ, ᱟᱹᱵᱤᱱ ᱡᱩᱫᱤ ᱱᱚᱝᱠᱟ ᱵᱤᱱ ᱠᱟᱹᱢᱤ ᱠᱮᱭᱟ, ᱟᱢ ᱵᱟᱹᱦᱩ ᱠᱤ ᱠᱷᱚᱢᱟ ᱠᱮᱵᱤᱱᱟᱭ? ᱟᱹᱞᱤᱧ ᱫᱚ ᱞᱟᱹᱭ ᱟᱵᱤᱱ ᱠᱟᱱᱟ, ᱞᱟᱦᱟ ᱨᱮᱜᱮ ᱞᱤᱧ ᱮᱠᱫᱚᱢ ᱡᱚᱵᱚᱭ᱾ ᱛᱚᱵᱮ ᱠᱷᱟᱱ ᱫᱚ ᱟᱹᱞᱤᱧ ᱮᱱᱛᱮ ᱨᱮᱦᱚᱸ ᱫᱷᱳᱨᱡᱚ ᱥᱚᱢᱚᱭ ᱵᱟᱭ ᱦᱟᱛᱟᱣ ᱠᱮᱭᱟ ᱦᱩᱱᱟᱹᱝ ᱱᱩᱱᱟᱹᱜ ᱫᱷᱟᱹᱵᱤᱡ ᱫᱚ᱾ ᱢᱟᱱᱮ ᱵᱟᱱᱟ ᱦᱚᱲᱮ ᱜᱚᱡ ᱜᱚᱫ ᱠᱟᱞᱤᱧ ᱠᱮᱭᱟ ᱯᱩᱨᱟᱹ ᱪᱷᱩᱨᱤ ᱛᱮ᱾ ᱚᱱᱟ ᱜᱮᱞᱤᱧ ᱢᱮᱱᱫᱟ, ᱜᱟᱞᱢᱟᱨᱟᱣ ᱞᱟᱹᱜᱤᱫ ᱠᱚ ᱜᱟᱞᱢᱟᱨᱟᱣ ᱠᱟᱛᱮ ᱪᱮᱫ ᱠᱚ ᱪᱤᱠᱟᱹᱭᱮᱫᱟ, ᱟᱨ ᱵᱟᱠᱷᱟᱡ ᱟᱹᱞᱤᱧ ᱞᱤᱧ ᱞᱟᱹᱭᱫᱟ, ᱯᱷᱮᱥ ᱵᱷᱤᱰᱤᱭᱳ ᱞᱟᱹᱭ ᱟᱹᱞᱤᱧ, ᱢᱟᱱᱮ ᱯᱷᱮᱥ ᱠᱮᱢᱮᱨᱟ ᱠᱟᱛᱮ ᱛᱩᱞᱟᱹᱣ ᱠᱟᱛᱮ ᱛᱚ ᱟᱹᱵᱤᱱ ᱴᱷᱮᱱ ᱞᱤᱧ ᱵᱷᱮᱡᱟᱭᱟ, ᱟᱹᱵᱤᱱ ᱠᱟᱹᱴᱤᱡ ᱨᱮᱦᱚᱸ ᱛᱚᱵᱤᱱ ᱦᱮᱞᱯ ᱫᱟᱲᱮᱭᱟᱞᱤᱧᱟ ᱠᱚᱢ ᱵᱮᱥᱤ ᱨᱮᱦᱚᱸ ᱛᱚ᱾ ᱴᱷᱤᱠ ᱜᱮᱭᱟ, ᱴᱷᱤᱠ ᱜᱮᱭᱟ, ᱦᱮᱞᱯ ᱢᱮᱱᱟᱜ ᱟᱠᱟᱫᱟ ᱚᱱᱟ ᱫᱚ᱾ ᱚᱱᱟ ᱜᱮᱞᱤᱧ ᱞᱟᱹᱭᱫᱟ᱾ ᱛᱚ ᱟᱯᱮ ᱠᱚ ᱡᱩᱫᱤ ᱵᱟᱯᱮ ᱫᱟᱲᱮᱭᱟᱜᱼᱟ, ᱥᱚᱢᱟᱡᱽ ᱞᱟᱹᱜᱤᱫ ᱟᱹᱰᱤ ᱪᱤᱠᱟᱹ ᱫᱟᱲᱮᱭᱟᱜᱼᱟ? ᱯᱷᱮᱨ ᱟᱯᱮ ᱜᱮ ᱡᱩᱫᱤ ᱨᱳᱥᱴᱟᱨ, ᱟᱯᱮ ᱜᱮ ᱡᱩᱫᱤ ᱱᱚᱝᱠᱟᱱᱟᱜ ᱯᱮ ᱠᱟᱹᱢᱤᱭᱟ, ᱦᱚᱲ ᱪᱮᱫ ᱠᱚ ᱞᱟᱹᱭ ᱟᱯᱮᱭᱟ ᱞᱟᱹᱭ ᱯᱮ? ᱱᱤᱛᱚᱜ ᱢᱟᱱᱮ ᱟᱞᱮ ᱦᱚᱸᱞᱮ ᱞᱮᱠᱷᱟᱜ ᱠᱟᱱ ᱜᱮᱭᱟ, ᱪᱮᱫ ᱵᱤᱱ ᱞᱟᱹᱭᱟ, ᱱᱚᱝᱠᱟᱭ ᱠᱚᱨᱟᱣ ᱠᱟᱱᱟ ᱱᱩᱭ ᱠᱚᱲᱟ ᱜᱤᱫᱽᱨᱟᱹ ᱴᱟᱜ᱾ ᱱᱟᱢᱵᱟᱨ 1 ᱨᱳᱥᱴᱟᱨ ᱛᱮᱭᱟᱨ ᱠᱟᱛᱮ ᱡᱩᱫᱤ ᱱᱤᱝᱠᱟᱹᱜ ᱟᱭ, ᱟᱹᱞᱤᱧ ᱪᱤᱱᱛᱟᱹ, ᱟᱹᱞᱤᱧ ᱡᱩᱫᱤ ᱤᱭᱩᱴᱩᱵᱽ ᱪᱮᱱᱮᱞ ᱢᱟᱞᱤᱧ ᱪᱤᱱᱛᱟᱹ ᱞᱮᱫ ᱛᱟᱭ ᱜᱮᱭᱟ, ᱴᱷᱤᱠ ᱟᱪᱪᱷᱟ, ᱟᱹᱵᱤᱱ ᱥᱟᱞᱟᱜ ᱠᱤ ᱱᱚᱝᱠᱟ ᱞᱟᱦᱟ ᱛᱮᱦᱚᱸ ᱠᱷᱟᱹᱯᱟᱹᱨᱤ ᱵᱟᱲᱟᱜ ᱜᱮ ᱛᱟᱦᱮᱱᱟ? ᱟᱹᱞᱤᱧ ᱥᱟᱞᱟᱜ ᱫᱚ ᱠᱳᱱᱳ ᱠᱷᱟᱹᱯᱟᱹᱨᱤ ᱵᱟᱝ ᱠᱷᱟᱹᱛᱤᱨ ᱛᱮ ᱟᱹᱞᱤᱧ ᱵᱟᱹᱞᱤᱧ ᱵᱩᱡᱷᱟᱹᱣ ᱧᱟᱢ ᱫᱟᱲᱮ ᱠᱟᱫᱟ᱾ ᱚᱱᱠᱟ ᱜᱮ ᱪᱚᱨ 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 ᱠᱮᱫᱟ ᱛᱚ ᱵᱟᱹᱞᱤᱧ ᱵᱩᱡᱷᱟᱹᱣ ᱧᱟᱢ ᱠᱮᱫᱟ᱾ ᱟᱹᱵᱤᱱ ᱥᱮ ᱟᱹᱞᱤᱧ ᱦᱚᱸ ᱨᱟᱹᱜᱤ ᱫᱚ ᱢᱮᱱᱟᱜ ᱛᱟᱹᱞᱤᱧ ᱜᱮᱭᱟ ᱱᱟᱦᱟᱜ, ᱵᱩᱡᱷᱟᱹᱣ ᱠᱮᱫ ᱵᱤᱱ᱾ ᱟᱹᱵᱤᱱ ᱠᱷᱟᱹᱞᱤ ᱥᱟᱯᱳᱨᱴ ᱛᱮᱫ, ᱢᱟᱱᱮ ᱦᱟᱞᱠᱟ ᱟᱹᱵᱤᱱᱟᱜ ᱯᱷᱮᱥᱵᱩᱠ ᱛᱮ ᱮᱢ ᱛᱮᱫ ᱮᱢᱟᱞᱤᱧ ᱥᱮ, ᱵᱷᱤᱰᱤᱭᱳ ᱴᱟᱜ ᱧᱮᱞ ᱵᱤᱱ, ᱟᱹᱞᱤᱧᱟᱜ ᱯᱩᱨᱟᱹ ᱡᱤᱱᱟ ᱦᱟᱨᱟᱢ ᱜᱚᱫ ᱠᱟᱜ ᱛᱟᱭᱟᱞᱤᱧ᱾ ᱟᱫᱚ ᱱᱤᱛᱚᱜ ᱦᱚᱸ ᱥᱚᱢᱚᱭ ᱢᱮᱱᱟᱜ ᱟᱠᱟᱫ ᱜᱮᱭᱟ, ᱡᱩᱫᱤ ᱩᱱᱤ ᱴᱷᱤᱠᱚᱜ ᱠᱷᱟᱱᱮ᱾ ᱵᱟᱠᱷᱟᱱ ᱟᱹᱵᱤᱱ ᱛᱚ ᱱᱤᱭᱟᱹ ᱴᱩᱠᱩ ᱞᱟᱹᱭ ᱵᱤᱱ ᱡᱮ ᱪᱮᱫ ᱪᱤᱠᱟᱹᱭᱟᱵᱤᱱ ᱥᱮ ᱵᱟᱝ, ᱚᱱᱟ ᱫᱚ ᱵᱟᱝᱟ᱾ ᱞᱟᱹᱭ ᱢᱮ, ᱟᱢ ᱱᱤᱛᱚᱜ ᱦᱚᱸ ᱟᱢᱟᱜ ᱥᱩᱡᱳᱜᱽ ᱢᱮᱱᱟᱜ ᱛᱟᱢᱟ, ᱟᱢᱮᱢ ᱥᱩᱫᱷᱨᱟᱹᱜ ᱢᱟ ᱟᱨ ᱤᱧ ᱴᱷᱮᱱ ᱦᱮᱡ ᱨᱩᱣᱟᱹᱲᱚᱜ ᱢᱮ, ᱦᱮᱸ ᱥᱮ? ᱟᱨ ᱱᱩᱭ ᱪᱷᱟᱯᱨᱤ, ᱱᱩᱭ ᱞᱟᱹᱭ ᱜᱟᱱᱚᱜᱼᱟ ᱢᱤᱫ ᱯᱚᱠᱠᱷᱮ ᱫᱷᱟᱱᱫᱟ ᱵᱟᱹᱞᱤ ᱦᱚᱸ ᱫᱷᱟᱱᱫᱟ ᱵᱟᱹᱞᱤ ᱠᱟᱱᱟ, ᱵᱩᱡᱷᱟᱹᱣ ᱠᱮᱫ ᱵᱤᱱ? ᱟᱨ ᱠᱤ? ᱤᱥᱟᱹᱲᱤ ᱥᱮᱫ ᱨᱮᱠᱚ ᱞᱟᱹᱭᱮᱫᱼᱟ, ᱵᱟᱲᱟᱭᱟᱢ, ᱱᱩᱭ ᱜᱩᱡᱩᱜ, ᱱᱩᱭ ᱢᱟᱱᱮ ᱱᱩᱭ ᱱᱟᱦᱟᱜ ᱜᱩᱡᱩᱜᱼᱟ᱾ ᱪᱤ, ᱪᱤ, ᱪᱤ᱾ ᱱᱚᱣᱟ ᱫᱚ ᱟᱹᱵᱤᱱᱟᱜ ᱢᱚᱪᱟ ᱨᱮᱦᱚᱸ ᱪᱤᱠᱟᱹᱛᱮ ᱦᱮᱡ ᱮᱱᱟ, ᱟᱹᱞᱤᱧᱟᱜ ᱢᱚᱪᱟ ᱨᱮᱦᱚᱸ ᱪᱤᱠᱟᱹᱛᱮ ᱦᱮᱡ ᱮᱱᱟ? ᱟᱸᱡᱚᱢ ᱵᱤᱱ, ᱞᱟᱸᱫᱟ ᱦᱚᱪᱚᱭᱮᱫ ᱞᱤᱧᱟ ᱵᱤᱱ ᱞᱟᱥ ᱨᱮ᱾ ᱞᱟᱹᱭᱮᱫᱼᱟ ᱞᱤᱧ, ᱯᱤᱥᱟᱹᱲᱤ ᱥᱮᱫ ᱨᱮᱠᱚ ᱞᱟᱹᱭᱫᱟ, ᱱᱩᱭ ᱥᱟᱞᱟᱜ ᱛᱟᱦᱮᱸ ᱟᱨ ᱵᱤᱥ ᱧᱩ ᱠᱟᱛᱮ ᱜᱩᱡᱩᱜ ᱮᱠᱤ ᱵᱮᱯᱟᱨ᱾ ᱟᱨ ᱵᱟᱝᱠᱷᱟᱱ ᱟᱹᱵᱤᱱ ᱱᱩᱭ ᱟᱥᱚᱞ ᱨᱩᱯ ᱵᱟᱹᱵᱤᱱ ᱧᱮᱞ ᱟᱠᱟᱫ ᱛᱟᱭᱟ, ᱵᱩᱡᱷᱟᱹᱣ ᱠᱮᱫᱟ ᱵᱤᱱ? ᱩᱱᱤ ᱠᱩᱲᱤᱭᱟᱜ ᱟᱥᱚᱞ ᱨᱩᱯ ᱵᱤᱱ ᱧᱮᱞ ᱞᱮᱠᱷᱟᱱ ᱟᱹᱵᱤᱱ ᱦᱚᱸ ᱥᱟᱹᱨᱤᱜᱮ ᱟᱹᱰᱤ ᱦᱟᱦᱟᱲᱟᱡᱚᱱᱚᱠ ᱱᱚᱣᱟ ᱫᱚ ᱞᱟᱹᱭ ᱜᱟᱱᱚᱜᱼᱟ, ᱦᱮᱸ ᱥᱮ? ᱡᱚᱛᱚ ᱞᱤᱧ ᱞᱟᱹᱭᱟ, ᱩᱱᱤ ᱢᱟ ᱥᱟᱹᱨᱤᱭᱟᱱ ᱠᱩᱲᱤ ᱠᱚ, ᱢᱟᱱᱮ, ᱢᱟᱹᱨᱩ ᱜᱟᱰᱟ ᱠᱚᱛᱮ ᱟᱲᱟᱜ ᱟᱠᱟᱫ ᱠᱚᱣᱟ, ᱟᱞᱮ ᱵᱟᱹᱞᱤᱧ ᱞᱟᱡᱟᱜ ᱠᱟᱱᱟ, ᱞᱟᱹᱭᱟᱫ ᱵᱤᱱᱟᱞᱤᱧ᱾ ᱦᱚᱸ, ᱴᱷᱤᱠ ᱜᱮᱭᱟ, ᱞᱟᱹᱭ ᱵᱤᱱ ᱥᱮ᱾ ᱛᱚ ᱯᱷᱮᱨ ᱱᱩᱭ ᱴᱷᱮᱱ ᱪᱤᱠᱟᱹᱛᱮ ᱯᱷᱟᱸᱥᱟᱭᱮᱱᱟᱭ, ᱚᱱᱟ ᱠᱚ ᱟᱹᱞᱤᱧ ᱵᱟᱹᱞᱤᱧ ᱵᱩᱡᱷᱟᱹᱣ ᱫᱟᱲᱮᱭᱟᱜᱼᱟ᱾ ᱦᱟᱱᱮ ᱢᱤᱫᱴᱤᱡ ᱢᱟ ᱰᱮᱞᱤᱵᱷᱟᱨᱤ ᱠᱟᱛᱮ ᱟᱲᱟᱜ ᱠᱮᱫᱮᱭᱟ, ᱟᱨᱦᱚᱸ ᱱᱚᱣᱟ ᱞᱟᱦᱟ ᱨᱮᱦᱚᱸ ᱢᱤᱫᱴᱤᱡ ᱮ ᱟᱲᱟᱜ ᱠᱮᱫᱮᱭᱟ, ᱟᱨᱦᱚᱸ ᱱᱩᱭ ᱢᱤᱫᱴᱤᱡ, ᱢᱟᱱᱮ ᱜᱟᱫᱟ ᱜᱟᱫᱟ ᱠᱮᱥ᱾ ᱛᱟᱨᱯᱚᱨᱮ ᱦᱟᱱᱟ ᱫᱟᱱᱥᱩᱲᱟᱹ ᱠᱚᱨᱮ ᱜᱚᱴᱟ ᱠᱚ ᱫᱟᱞ ᱠᱟᱫᱮᱭᱟ ᱠᱩᱲᱤ ᱠᱷᱟᱹᱛᱤᱨ ᱛᱮ, ᱚᱱᱟ ᱦᱚᱸᱞᱤᱧ ᱵᱟᱲᱟᱭᱟ᱾ ᱩᱱᱠᱩ ᱵᱷᱤᱰᱤᱭᱳ ᱦᱚᱸᱠᱚ ᱵᱷᱤᱰᱤᱭᱳ ᱠᱟᱫᱮᱭᱟ ᱵᱟᱝ ᱫᱚ, ᱦᱮᱸ ᱥᱮ᱾ ᱫᱟᱱᱥᱩᱲᱟᱹ ᱨᱮᱫᱚ ᱟᱹᱞᱤᱧ ᱫᱚ ᱚᱸᱰᱮ ᱫᱚ, ᱚᱸᱰᱮ ᱦᱚᱸ ᱢᱤᱫᱴᱤᱡ ᱟᱹᱞᱤᱧ ᱵᱚᱠᱚᱧ ᱢᱤᱫᱴᱤᱡ ᱫᱟᱫᱟ ᱢᱤᱫᱴᱤᱡ ᱚᱸᱰᱮ ᱵᱟᱯᱞᱟ ᱟᱠᱟᱱᱟᱭ, ᱦᱮᱸ ᱥᱮ᱾ ᱫᱟᱞ ᱠᱟᱫᱮᱭᱟ ᱠᱚ, ᱟᱹᱞᱤᱧ ᱫᱚ ᱚᱱᱟ ᱫᱚ ᱵᱟᱹᱞᱤᱧ ᱵᱟᱲᱟᱭᱟ᱾ ᱚᱸᱰᱮ ᱫᱟᱞ ᱦᱚᱪᱚ ᱠᱟᱱᱟᱭ ᱯᱩᱨᱟᱹ᱾ ᱵᱟᱹᱜᱤ ᱞᱮᱠᱟᱭ ᱢᱟᱲᱮ ᱯᱟᱲᱟᱣ ᱟᱠᱟᱫ᱾ ᱯᱟᱞᱮᱫ ᱟᱹᱵᱤᱱ ᱫᱚ ᱵᱚᱞ ᱮᱱᱮᱡ ᱛᱮ ᱵᱟᱡᱟᱣ ᱠᱟᱱᱟ, ᱚᱱᱟ ᱞᱟᱹᱭ᱾ ᱡᱟᱦᱟᱸᱭ ᱠᱚ ᱱᱚᱣᱟ ᱯᱩᱨᱟᱹ ᱵᱷᱤᱰᱤᱭᱳ ᱧᱮᱞ ᱥᱟᱱᱟ ᱵᱚᱱᱟ, ᱢᱩᱨᱢᱩ ᱠᱚᱲᱟ ᱤᱭᱩᱴᱤᱭᱩᱵ ᱪᱮᱱᱮᱞ ᱨᱮ ᱥᱮᱱ ᱠᱟᱛᱮ ᱵᱚᱱ ᱧᱮᱞ ᱫᱟᱲᱮᱭᱟᱜᱼᱟ᱾ ᱱᱚᱣᱟ ᱥᱟᱶᱛᱮ ᱢᱩᱨᱢᱩ ᱠᱚᱲᱟ ᱟᱹᱰᱤ ᱜᱟᱱ ᱠᱟᱛᱷᱟ ᱜᱮ ᱢᱮᱱ ᱟᱠᱟᱫᱟᱭ, ᱡᱟᱦᱟᱸ ᱫᱚ ᱮᱥᱴᱤ ᱦᱮᱨᱮᱞ, ᱴᱨᱮᱱᱰ ᱵᱚᱭ, ᱚᱱᱟ ᱥᱟᱶᱛᱮ ᱱᱟᱥᱮᱱᱟᱜ ᱯᱟᱜᱽᱞᱤ ᱠᱩᱲᱤ ᱦᱚᱸᱠᱚ ᱯᱷᱤᱪᱟᱨ ᱛᱟᱨᱟᱣ ᱟᱠᱟᱫᱟ᱾ ᱡᱟᱦᱟᱸ ᱞᱮᱠᱟ ᱫᱚ ᱮᱥᱴᱤ ᱦᱮᱨᱮᱞ ᱮ ᱞᱟᱹᱭ ᱠᱮᱫᱟᱭ ᱡᱮ ᱟᱡ ᱫᱚ ᱢᱤᱫᱴᱟᱝ ᱤᱥᱟᱹᱭ ᱠᱚᱲᱟ ᱜᱤᱫᱟᱹᱨ ᱠᱟᱱᱟᱭ, ᱛᱚ ᱚᱱᱟ ᱠᱚ ᱤᱫᱤ ᱠᱟᱛᱮ ᱦᱚᱸ ᱢᱩᱨᱢᱩ ᱠᱚᱲᱟᱭ ᱢᱮᱱ ᱟᱠᱟᱫᱟᱭ᱾ ᱱᱚᱣᱟ ᱥᱟᱶᱛᱮ ᱡᱟᱦᱟᱸ ᱞᱮᱠᱟ ᱫᱚ ᱯᱟᱜᱽᱞᱤ ᱠᱩᱲᱤ ᱱᱤᱛ ᱧᱮᱞᱚᱜ ᱠᱟᱱᱟ ᱦᱟᱸᱜ, ᱡᱟᱦᱟᱸ ᱞᱮᱠᱟ ᱫᱚ ᱞᱟᱜᱟᱛᱟᱨ ᱵᱷᱤᱰᱤᱭᱳᱭ ᱟᱹᱜᱩᱭᱮᱫᱟᱭ, ᱚᱱᱟ ᱥᱟᱶᱛᱮ ᱡᱟᱦᱟᱸ ᱨᱮᱫᱚ ᱧᱮᱞᱚᱜ ᱠᱟᱱᱟ ᱡᱮ ᱮᱥᱴᱤ ᱦᱮᱨᱮᱞ ᱫᱚᱭ ᱫᱟᱫᱟᱦᱟᱭ ᱠᱟᱱᱟ, ᱚᱱᱟ ᱥᱟᱶᱛᱮ ᱞᱩᱨᱩ ᱜᱟᱹᱭ ᱫᱚ ᱞᱩᱨᱩ ᱜᱟᱹᱭ ᱜᱮ ᱧᱩᱛᱩᱢᱮ ᱦᱟᱛᱟᱣᱮᱫ ᱛᱟᱭᱟ᱾ ᱛᱚ ᱚᱱᱟ ᱠᱚ ᱤᱫᱤ ᱠᱟᱛᱮ ᱦᱚᱸ ᱢᱩᱨᱢᱩ ᱠᱚᱲᱟᱭ ᱞᱟᱹᱞᱟᱹᱭ ᱠᱟᱱᱟᱭ ᱡᱮ ᱱᱚᱝᱠᱟᱱᱟᱜ ᱴᱟᱜ ᱪᱮᱫᱟᱜ ᱮᱢ ᱠᱚᱨᱟᱣ ᱮᱫᱟ, ᱪᱮᱫᱟᱜ ᱵᱟᱝ ᱵᱟᱲᱟᱭ ᱠᱟᱛᱮᱫ ᱥᱮ ᱵᱟᱲᱟᱭ ᱠᱟᱛᱮᱫ ᱟᱢ ᱢᱤᱫ ᱥᱟᱭᱤᱰ ᱮᱢ ᱦᱟᱛᱟᱣ ᱮᱫᱟ ᱥᱮ ᱢᱤᱫ ᱦᱚᱲᱮᱢ ᱥᱟᱯᱳᱨᱴ ᱮ ᱠᱟᱱᱟ, ᱱᱚᱝᱠᱟᱱᱟᱜ ᱴᱟᱜ ᱪᱮᱫᱟᱜ ᱮᱢ ᱠᱚᱨᱟᱣ ᱮᱫᱟ, ᱱᱚᱝᱠᱟᱱᱟᱜ ᱟᱞᱚᱢ ᱠᱚᱨᱟᱣᱟ, ᱵᱟᱠᱷᱟᱱ ᱟᱢ ᱤᱫᱤ ᱠᱟᱛᱮᱫ ᱦᱚᱸ ᱨᱳᱥᱴᱤᱝ ᱵᱷᱤᱰᱤᱭᱳ ᱦᱤᱡᱩᱜᱼᱟ, ᱱᱚᱝᱠᱟᱱᱟᱜ ᱴᱟᱜ ᱞᱟᱹᱭ ᱮᱫᱟᱭ ᱢᱩᱨᱢᱩ ᱠᱚᱲᱟ᱾ ᱚᱱᱟ ᱥᱟᱶᱛᱮ ᱮᱥᱴᱤ ᱦᱮᱨᱮᱞ ᱤᱫᱤ ᱠᱟᱛᱮᱫ ᱪᱮᱫ ᱮ ᱢᱮᱱ ᱮᱫᱟ, ᱡᱟᱦᱟᱸ ᱞᱮᱠᱟ ᱫᱚ ᱮᱥᱴᱤ ᱦᱮᱨᱮᱞ ᱞᱟᱹᱭ ᱠᱮᱫᱟᱭ ᱡᱮ ᱜᱚᱨᱵᱚ ᱠᱟᱛᱮᱫ ᱟᱡ ᱤᱥᱟᱹᱭ ᱠᱚᱲᱟ ᱜᱤᱫᱽᱨᱟᱹ ᱠᱟᱱᱟᱭ, ᱛᱚ ᱚᱱᱟ ᱠᱚ ᱤᱫᱤ ᱠᱟᱛᱮᱫ ᱦᱚᱲ ᱞᱮ ᱵᱩᱡᱷᱟᱹᱣ ᱦᱚᱪᱚ ᱠᱚᱣᱟ ᱡᱮ ᱟᱢ ᱫᱚ ᱦᱚᱲ ᱪᱩᱛᱤᱭᱟᱹ ᱢᱮᱱᱟᱜ ᱟᱠᱟᱫ ᱠᱚᱣᱟ ᱟᱨ ᱟᱢ ᱫᱚ ᱥᱟᱱᱛᱟᱲ ᱥᱚᱢᱟᱡᱽ ᱨᱤᱱᱤᱡ ᱦᱚᱲ ᱫᱚ ᱵᱟᱝ ᱠᱟᱱᱟ, ᱟᱢ ᱫᱚ ᱥᱟᱱᱛᱟᱲ ᱥᱚᱢᱟᱡᱽ ᱠᱷᱚᱱ ᱩᱰᱩᱠ ᱠᱟᱛᱮ ᱠᱷᱨᱤᱥᱴᱟᱱ ᱫᱷᱚᱨᱢᱚ ᱨᱮᱢ ᱪᱟᱞᱟᱣ ᱠᱟᱱᱟ, ᱟᱢ ᱫᱚ ᱞᱮᱣᱲᱟ ᱵᱟᱭᱠᱚᱴ ᱫᱚᱨᱠᱟᱨ ᱠᱟᱱᱟ, ᱦᱮᱸ ᱥᱮ ᱵᱟᱝ? ᱛᱚ ᱟᱢ ᱞᱮᱣᱲᱟ ᱵᱷᱤᱰᱤᱭᱳ ᱵᱷᱤᱰᱤᱭᱳ ᱛᱮ ᱠᱚᱢᱯᱤᱴᱤᱥᱚᱱ ᱵᱤᱱ, ᱵᱷᱤᱰᱤᱭᱳ ᱵᱷᱤᱰᱤᱭᱳ ᱛᱮ ᱠᱚᱱᱴᱨᱳᱵᱷᱟᱨᱥᱤ ᱵᱤᱱ, ᱛᱚ ᱟᱢ ᱪᱮᱫᱟᱜ ᱟᱢᱨᱮᱱ ᱜᱟᱛᱮ ᱠᱚᱲᱟ ᱫᱟᱨᱟ ᱛᱮ ᱴᱨᱮᱱᱰ ᱵᱚᱭ ᱟᱢ ᱥᱴᱨᱟᱭᱤᱠ ᱮᱢ ᱴᱷᱩᱠᱟᱹᱣ ᱟᱫᱮᱭᱟ? ᱪᱮᱫᱟᱜ? ᱪᱮᱫᱟᱜ? ᱟᱢᱟᱜ ᱮᱵᱷᱤᱰᱮᱱᱥ ᱮ ᱯᱨᱩᱯᱷ ᱮ ᱟᱹᱜᱩᱭᱮᱫᱟᱭ, ᱯᱨᱩᱯᱷ ᱟᱹᱜᱩ ᱞᱮᱠᱷᱟᱱ ᱟᱢᱟᱜ ᱯᱩᱨᱟᱹ ᱵᱷᱚᱵᱤᱥᱥᱚᱛ ᱜᱟᱲᱢᱟᱲᱟᱣ ᱪᱟᱵᱟᱜ ᱛᱟᱢᱟ, ᱟᱢᱟᱜ ᱯᱷᱮᱥ ᱵᱷᱮᱞᱩ ᱠᱚᱢ ᱪᱟᱵᱟᱜ ᱛᱟᱢᱟ᱾ ᱚᱱᱟ ᱠᱷᱟᱹᱛᱤᱨ ᱛᱮ ᱟᱢ ᱟᱢᱨᱮᱱ ᱜᱟᱛᱮ ᱠᱚᱲᱟ ᱫᱟᱨᱟᱭ ᱛᱮ ᱴᱨᱮᱱ ᱵᱚᱭ ᱥᱴᱨᱟᱭᱤᱠ ᱮᱢ ᱮᱢᱟ ᱫᱮᱭᱟ᱾ ᱛᱚ ᱟᱯᱮ ᱯᱮ ᱵᱩᱡᱷᱟᱹᱣ ᱫᱟᱲᱮ ᱠᱮᱫᱟ ᱡᱮ ᱱᱚᱰᱮ ᱫᱚ ᱚᱠᱚᱭ ᱫᱚᱭ ᱪᱩᱛᱷᱤᱭᱟᱹᱭ ᱵᱮᱱᱟᱣᱮᱫ ᱠᱚᱣᱟᱭ ᱟᱨ ᱚᱠᱚᱭ ᱫᱚᱭ ᱚᱨᱤᱡᱤᱱᱟᱞ ᱠᱩᱢᱵᱽᱲᱩ ᱠᱟᱱᱟᱭ ᱱᱚᱰᱮ᱾ ᱛᱚ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱚᱯᱤᱱᱤᱭᱚᱱ, ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱟᱨ ᱦᱮᱸ, ᱟᱹᱰᱤ ᱦᱚᱲ ᱜᱮᱯᱮ ᱠᱚᱢᱮᱱᱴ ᱮᱫ ᱛᱟᱦᱮᱱᱟ ᱡᱮ ᱱᱤᱭᱩᱡᱽ ᱵᱚᱭ ᱫᱟᱫᱟ, ᱟᱢ ᱦᱚᱸ ᱱᱚᱣᱟ ᱢᱮᱴᱟᱨ ᱨᱮᱢ ᱵᱚᱞᱚᱭᱮᱱᱟ ᱥᱮ ᱱᱚᱣᱟ ᱴᱚᱯᱤᱠ ᱨᱮ ᱟᱢ ᱦᱚᱸ ᱵᱷᱤᱰᱤᱭᱳᱢ ᱟᱹᱜᱩᱭᱮᱫᱟ᱾ ᱛᱚ ᱱᱩᱱᱟᱹᱜ ᱜᱤᱧ ᱢᱮᱛᱟ ᱯᱮᱭᱟ, ᱤᱧᱟᱹᱜ ᱡᱟᱦᱟᱸ ᱱᱚᱣᱟ ᱪᱮᱱᱮᱞ ᱠᱟᱱᱟ, ᱱᱚᱣᱟ ᱫᱚ ᱦᱩᱭᱩᱜ ᱠᱟᱱᱟ ᱤᱭᱩᱴᱤᱭᱩᱵ ᱠᱚᱢᱤᱭᱩᱱᱤᱴᱤ ᱨᱮᱱᱟᱜ, ᱥᱟᱱᱛᱟᱞᱤ ᱤᱭᱩᱴᱤᱭᱩᱵ ᱠᱚᱢᱤᱭᱩᱱᱤᱴᱤ ᱨᱮᱱᱟᱜ ᱱᱤᱭᱩᱡᱽ ᱪᱮᱱᱮᱞ ᱠᱟᱱᱟ᱾ ᱱᱤᱭᱩᱡᱽ ᱤᱧ ᱠᱚᱵᱷᱟᱨᱟ, ᱥᱟᱱᱛᱟᱞᱤ ᱤᱭᱩᱴᱤᱭᱩᱵ ᱠᱚᱢᱤᱭᱩᱱᱤᱴᱤ ᱨᱮ ᱡᱟᱦᱟᱱᱟᱜ ᱜᱮ ᱦᱩᱭᱩᱜ ᱠᱟᱱᱟ, ᱚᱱᱟ ᱨᱮᱱᱟᱜ ᱱᱤᱭᱩᱡᱽ ᱱᱚᱣᱟ ᱪᱮᱱᱮᱞ ᱨᱮᱯᱮ ᱧᱮᱞ ᱫᱟᱲᱮᱭᱟᱜᱼᱟ᱾ ᱱᱚᱣᱟ ᱞᱮᱠᱟ ᱛᱮᱜᱮ ᱤᱧ ᱯᱮ ᱴᱷᱤᱠᱟᱹᱣ ᱟᱠᱟᱫᱤᱧᱟ᱾ ᱦᱩᱭ ᱫᱟᱲᱮᱭᱟᱜᱼᱟ ᱠᱤ ᱤᱧ ᱟᱹᱰᱤ ᱫᱤᱱ ᱜᱮ ᱮᱠᱴᱤᱵᱷ ᱵᱟᱝ ᱤᱧ ᱛᱟᱦᱮᱸ ᱠᱟᱱᱟ, ᱪᱮᱫᱟᱜ ᱥᱮ ᱥᱟᱱᱟᱢ ᱦᱚᱲᱟᱜ ᱜᱮ ᱟᱱᱟᱴ ᱚᱥᱩᱵᱤᱫᱷᱟ ᱥᱩᱵᱤᱫᱷᱟ ᱫᱚ ᱛᱟᱦᱮᱱ ᱜᱮᱭᱟ, ᱚᱱᱟ ᱫᱚ ᱢᱤᱫᱴᱟᱝ ᱟᱞᱟᱫᱟ ᱢᱮᱴᱟᱨ ᱠᱟᱱᱟ᱾ ᱢᱮᱱᱠᱷᱟᱱ ᱦᱟᱯᱮᱱ ᱫᱤᱱ ᱨᱮᱦᱚᱸ ᱡᱟᱦᱟᱸ ᱛᱤᱱᱟᱹᱜ ᱜᱮ ᱥᱟᱱᱛᱟᱞᱤ ᱤᱭᱩᱴᱤᱭᱩᱵ ᱠᱚᱢᱤᱭᱩᱱᱤᱴᱤ ᱨᱮ ᱡᱟᱦᱟᱸ ᱞᱮᱠᱟᱱᱟᱜ ᱜᱮ ᱜᱷᱚᱴᱚᱱᱟ ᱜᱷᱚᱴᱟᱜ ᱠᱟᱱᱟ, ᱚᱱᱟ ᱥᱟᱱᱟᱢ ᱞᱮᱠᱟᱱᱟᱜ ᱠᱷᱚᱵᱚᱨᱤᱧ ᱥᱟᱵ ᱨᱟᱠᱟᱵᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱟᱨ ᱦᱮᱸ, ᱥᱟᱱᱛᱟᱞᱤ YouTube community and other social media platform ᱨᱮᱱᱟᱜ ᱱᱤᱭᱩᱡᱽ ᱮᱱᱰ ᱟᱯᱰᱮᱴ ᱡᱩᱫᱤ ᱵᱟᱲᱟᱭ ᱥᱟᱱᱟᱭᱮᱫ ᱵᱚᱱᱟ, ᱛᱚ ᱞᱚᱜᱚᱱ ᱥᱟᱺᱦᱤᱡ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱢᱟ ᱮᱱᱠᱷᱟᱱ ᱟᱨ ᱢᱤᱫ ᱫᱷᱟᱣ ᱛᱮ ᱥᱟᱱᱟᱢ ᱠᱚᱜᱮ ᱡᱚᱦᱟᱨ᱾